ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ ᱰᱟᱱ, ᱠᱩᱨᱩ ᱴᱟᱠᱩᱨᱩ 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 ᱴᱟᱠ, ᱰᱟᱝᱜᱤ, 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 ᱰᱩᱢ᱾ ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱜᱟᱱ, ᱢᱟᱱᱮ, ᱥᱚᱵᱥᱮ ᱡᱟᱫᱟ ᱥᱚᱯᱤᱝ ᱠᱚᱨᱟᱣ ᱦᱩᱭ ᱟᱠᱟᱱᱟ ᱱᱤᱭᱟᱹ ᱫᱷᱟᱣ᱾ ᱟᱨ ᱥᱚᱵᱥᱮ ᱡᱟᱫᱟ ᱥᱚᱯᱤᱝ ᱢᱮᱱᱫᱚ ᱯᱟᱠᱟᱯᱟᱠᱤ ᱤᱱᱟᱹ 10,000 ᱴᱟᱠᱟ ᱨᱮᱱᱟᱜ ᱡᱤᱱᱤᱥ᱾ ᱦᱮᱸ᱾ ᱪᱮᱫ ᱠᱷᱟᱹᱛᱤᱨ ᱥᱚᱯᱤᱝ ᱦᱩᱭ ᱟᱠᱟᱱᱟ? ᱟᱞᱵᱚᱢ ᱥᱩᱴᱤᱝ ᱠᱷᱟᱹᱛᱤᱨ᱾ ᱟᱨ ᱟᱹᱰᱤ ᱥᱩᱨ ᱫᱤᱱ ᱵᱷᱤᱛᱤᱨ ᱨᱮ ᱢᱤᱫ ᱟᱞᱵᱚᱢ ᱦᱟᱸᱜ ᱨᱤᱞᱤᱡᱚᱜᱼᱟ᱾ ᱟᱹᱣᱨᱤ ᱞᱮ ᱥᱩᱴᱤᱝᱟ, ᱛᱮᱦᱮᱧ ᱠᱷᱚᱡ ᱞᱮ ᱥᱩᱴᱤᱝᱟ᱾ ᱛᱮᱦᱮᱧ ᱠᱷᱚᱡ? ᱜᱟᱯᱟ ᱥᱮ? ᱜᱟᱯᱟ ᱠᱷᱚᱡ ᱞᱮ ᱥᱩᱴᱤᱝᱟ᱾ ᱛᱮᱦᱮᱧ ᱤᱧ ᱞᱟᱹᱭᱟ, ᱛᱮᱦᱮᱧ ᱫᱚᱞᱮ ᱪᱟᱞᱟᱜᱼᱟ᱾ ᱦᱳᱭ᱾ ᱛᱮᱦᱮᱧ ᱫᱚᱞᱮ ᱪᱟᱞᱟᱜᱼᱟ, ᱜᱟᱯᱟ ᱠᱷᱚᱡ ᱦᱟᱸᱜ ᱥᱩᱴᱤᱝ ᱫᱚ ᱢᱮᱱᱟᱜᱼᱟ᱾ ᱟᱨ ᱚᱱᱟ ᱥᱩᱴᱤᱝ ᱫᱚ ᱦᱟᱸᱜ ᱚᱱᱟ ᱵᱟᱝᱨᱤᱯᱚᱥᱤ ᱚᱱᱟ ᱜᱷᱟᱹᱴᱤ ᱥᱮᱱ ᱨᱮ ᱦᱩᱭᱩᱜᱼᱟ᱾ ᱟᱨ ᱚᱱᱟ ᱰᱤᱴᱮᱞᱥ ᱯᱮ ᱧᱟᱢ ᱫᱟᱲᱮᱭᱟᱜᱼᱟ ᱵᱟᱹᱭ ᱵᱟᱹᱭ ᱛᱮ ᱦᱟᱸᱜ᱾ ᱦᱳᱭ᱾ ᱱᱚᱣᱟ ᱵᱷᱤᱰᱤᱭᱳ ᱨᱮᱫᱚ ᱪᱮᱫ ᱠᱚ ᱥᱚᱯᱤᱝ ᱦᱩᱭ ᱟᱠᱟᱱᱟ ᱚᱱᱟ ᱠᱚᱞᱤᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱫᱮᱞᱟ ᱛᱚᱵᱮ ᱢᱤᱢᱤᱫᱴᱟᱝ ᱛᱮᱵᱚᱱ ᱧᱮᱞ ᱧᱚᱜ ᱞᱮᱜᱮ᱾ ᱧᱮᱞ ᱞᱮᱜᱮ ᱵᱚᱱ, ᱱᱚᱣᱟ ᱯᱩᱭᱞᱩ ᱢᱤᱫ ᱨᱟᱲᱟ ᱦᱩᱭᱩᱜ ᱠᱟᱱᱟ᱾ ᱱᱚᱣᱟ ᱨᱮ ᱪᱮᱫ ᱦᱮᱱᱟᱜ ᱵᱚᱱ ᱧᱮᱞ ᱞᱮᱜᱮ᱾ ᱟᱥᱟ ᱦᱩᱭᱩᱜ ᱠᱟᱱᱟ ᱱᱚᱣᱟ ᱨᱮ ᱯᱟᱞᱮ ᱥᱟᱹᱲᱤ ᱠᱚ ᱛᱟᱦᱮᱸ ᱠᱚᱜᱼᱟ᱾ ᱥᱟᱹᱲᱤ᱾ ᱵᱟᱯ ᱨᱮ᱾ ᱮ ᱵᱟᱯ ᱨᱮ, ᱵᱟᱝᱟ, ᱥᱟᱹᱲᱤ ᱫᱚ ᱵᱟᱝ, ᱥᱟᱹᱲᱤ᱾ ᱞᱮᱦᱮᱝᱜᱟ ᱯᱟᱪᱮ, ᱞᱮᱦᱮᱝᱜᱟ, ᱞᱮᱦᱮᱝᱜᱟ, ᱞᱮᱦᱮᱝᱜᱟ ᱠᱟᱱᱟ᱾ ᱱᱚᱣᱟ ᱫᱚ ᱞᱮᱦᱮᱝᱜᱟ, ᱱᱚᱣᱟ ᱫᱚ ᱦᱤᱨᱳᱭᱤᱱ ᱵᱟᱠᱷᱨᱟ᱾ ᱦᱮᱸ᱾ ᱱᱚᱣᱟ ᱫᱚ ᱦᱤᱨᱳᱭᱤᱱ ᱵᱟᱠᱷᱨᱟ ᱢᱤᱫᱴᱮᱱ ᱢᱚᱜᱟᱣ ᱦᱩᱭ ᱞᱮᱱᱟ᱾ ᱛᱚ ᱟᱥᱟ ᱢᱮᱱᱟᱜᱼᱟ ᱦᱟᱸᱜ ᱴᱷᱤᱠ ᱴᱷᱟᱠ ᱜᱮᱭᱟ᱾ ᱡᱩᱫᱤ ᱪᱤᱨᱟᱹ ᱠᱚ ᱦᱟᱸᱜ ᱦᱮᱡ ᱠᱚᱜᱼᱟ, ᱛᱚᱵᱮ ᱢᱟ ᱟᱹᱰᱤ ᱜᱚᱱᱰᱚᱜᱳᱞ᱾ ᱟᱥᱟ ᱢᱮᱱᱟᱜᱼᱟ ᱴᱷᱤᱠ ᱴᱷᱟᱠ ᱢᱮᱱᱟᱜᱼᱟ᱾ ᱛᱚ ᱪᱮᱫ ᱱᱚᱰᱮ ᱞᱟᱜᱟᱜᱼᱟ ᱟᱨ? ᱱᱚᱣᱟ ᱫᱚ ᱠᱚᱴᱟ ᱦᱩᱭᱩᱜᱼᱟ᱾ ᱠᱚᱴᱟ ᱦᱩᱭᱩᱜᱼᱟ? ᱦᱳᱭ, ᱚᱱᱟ ᱫᱚ ᱤᱭᱟᱹ ᱠᱟᱱᱟ᱾ ᱟᱪᱪᱷᱟ, ᱟᱪᱪᱷᱟ᱾ ᱢᱟᱱᱮ ᱥᱠᱟᱨᱴ ᱠᱟᱱᱟ᱾ ᱦᱮᱸ, ᱦᱮᱸ᱾ ᱥᱠᱟᱨᱴ ᱯᱤᱥ, ᱟᱨ ᱱᱚᱣᱟ ᱫᱚ ᱵᱞᱟᱣᱩᱡᱽ ᱯᱤᱥ ᱠᱟᱱᱟ᱾ ᱟᱪᱪᱷᱟ, ᱟᱪᱪᱷᱟ᱾ ᱟᱨ ᱱᱚᱣᱟ ᱫᱚ ᱮᱯᱨᱚᱱ ᱠᱟᱱᱟ᱾ ᱚᱱᱟ ᱮᱯᱨᱚᱱ ᱠᱟᱱᱟ᱾ ᱦᱳᱭ᱾ ᱟᱪᱪᱷᱟ, ᱱᱚᱣᱟ ᱨᱮ ᱪᱮᱫ ᱠᱟᱹᱢᱤ ᱦᱮᱱᱟᱜᱼᱟ? ᱱᱚᱣᱟ ᱫᱚ ᱠᱚᱴᱟ ᱦᱩᱭᱩᱜᱼᱟ ᱫᱩᱥᱨᱟ᱾ ᱚᱱᱟ ᱢᱟ ᱱᱚᱜᱼᱚᱭ ᱴᱷᱤᱠ ᱜᱮ ᱫᱚ᱾ ᱮᱱᱛᱮ ᱨᱮᱦᱚᱸ ᱱᱚᱣᱟ ᱫᱚ ᱢᱟᱯ ᱠᱚ ᱴᱷᱤᱠ ᱵᱟᱹᱱᱩᱜᱼᱟ ᱥᱮ᱾ ᱦᱮᱸ᱾ ᱚᱱᱟ ᱢᱟᱯ ᱮᱢ ᱠᱟᱛᱮ ᱥᱤᱞᱟᱹᱭ ᱦᱩᱭᱩᱜᱼᱟ᱾ ᱢᱟᱯ ᱮᱢ ᱠᱟᱛᱮ ᱥᱤᱞᱟᱹᱭ ᱦᱩᱭᱩᱜᱼᱟ᱾ ᱦᱮᱸ? ᱟᱪᱪᱷᱟ, ᱱᱚᱣᱟ ᱢᱤᱫᱴᱟᱝ ᱛᱚᱵᱮ ᱧᱮᱞ ᱦᱩᱭᱩᱜᱼᱟ ᱦᱟᱸᱜ, ᱛᱮᱦᱮᱧ ᱤᱫᱤ ᱦᱩᱭᱩᱜᱼᱟ᱾ ᱦᱳᱭ᱾ ᱥᱚᱸᱜᱮ ᱦᱟᱸᱜ ᱥᱤᱞᱟᱹᱭ ᱦᱩᱭᱩᱜᱼᱟ᱾ ᱟᱪᱪᱷᱟ, ᱟᱨ ᱢᱤᱫᱴᱟᱝ ᱵᱚᱱ ᱧᱮᱞᱟ᱾ ᱟᱨ ᱢᱤᱫᱴᱟᱝ ᱱᱚᱜᱼᱚᱭ ᱱᱚᱣᱟ ᱨᱮ ᱪᱮᱫ ᱪᱚᱝ ᱢᱮᱱᱟᱜᱼᱟ, ᱢᱤᱫᱴᱟᱝ ᱥᱟᱰᱮ ᱠᱟᱱᱟ᱾ ᱴᱷᱚᱠᱚᱨ ᱴᱷᱚᱠᱚᱨ᱾ ᱴᱷᱚᱠᱚᱨ ᱴᱷᱚᱠᱚᱨ ᱥᱟᱰᱮ ᱠᱟᱱᱟ, ᱪᱮᱫ ᱛᱟᱨ ᱡᱟᱹᱱᱤ ᱢᱮᱱᱟᱜᱼᱟ᱾ ᱮ ᱵᱟᱯᱨᱮ, ᱟᱹᱰᱤ ᱱᱚᱣᱟ ᱦᱤᱨᱟᱹ, ᱢᱟᱱᱮ ᱥᱚᱱᱟ ᱞᱮᱠᱟᱧ ᱧᱮᱞ ᱠᱮᱫ᱾ ᱵᱟᱝ, ᱱᱚᱣᱟ ᱫᱚ, ᱨᱩᱯᱟᱹ ᱞᱮᱠᱟ ᱧᱮᱞᱚᱜ ᱠᱟᱱᱟ᱾ ᱱᱚᱣᱟ ᱫᱚ ᱪᱮᱫ ᱠᱟᱱᱟ? ᱤᱭᱟᱹ ᱠᱟᱱᱟ ᱥᱮ? ᱯᱟᱜᱽᱨᱟ, ᱯᱟᱜᱽᱨᱟ᱾ ᱯᱟᱜᱽᱨᱟ, ᱦᱮᱸ᱾ ᱱᱚᱣᱟ ᱫᱚ ᱯᱟᱜᱽᱨᱟ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱣᱟ ᱫᱚ ᱥᱟᱠᱚᱢ ᱠᱟᱱᱟ᱾ ᱱᱚᱜᱼᱚᱭ ᱱᱚᱣᱟ ᱫᱚ ᱢᱟᱞᱟ, ᱢᱟᱞᱟ᱾ ᱢᱟᱞᱟ ᱠᱟᱱᱟ᱾ ᱟᱨ ᱱᱚᱜᱼᱚᱭ, ᱵᱟᱝᱟ, ᱵᱟᱝᱟ, ᱵᱷᱩᱞ ᱞᱟᱝ ᱞᱟᱹᱭ ᱠᱮᱜᱼᱟ, ᱱᱚᱣᱟ ᱫᱚ ᱢᱩᱫᱟᱹᱢ ᱠᱟᱱᱟ᱾ ᱟᱨ ᱱᱚᱣᱟ ᱫᱚ ᱢᱩᱫᱟᱹᱢ, ᱯᱟᱜᱽᱨᱟ ᱠᱟᱱᱟ᱾ ᱱᱚᱣᱟ ᱯᱟᱜᱽᱨᱟ, ᱱᱚᱣᱟ ᱥᱟᱠᱚᱢ᱾ ᱦᱮᱸ? ᱟᱪᱪᱷᱟ, ᱵᱚᱠᱥ ᱨᱮᱠᱚ ᱮᱢ ᱠᱟᱜᱼᱟ, ᱟᱹᱰᱤ ᱵᱷᱟᱹᱜᱤ, ᱟᱹᱰᱤ ᱵᱷᱟᱹᱜᱤ ᱯᱮᱠᱤᱝ᱾ ᱟᱨᱦᱚᱸ ᱢᱤᱫᱴᱟᱝ ᱦᱮᱱᱟᱜᱼᱟ ᱱᱚᱰᱮ, ᱥᱮ ᱱᱚᱣᱟ ᱫᱚᱧ ᱨᱚᱲᱟ? ᱟᱨ ᱢᱤᱫᱴᱮᱱ ᱦᱮᱱᱟᱜᱼᱟ ᱱᱚᱰᱮ᱾ ᱟᱪᱪᱷᱟ, ᱟᱨ ᱢᱤᱫᱴᱟᱝ ᱵᱚᱱ ᱵᱟᱲᱟᱭᱟ, ᱱᱤᱛᱚᱜ ᱵᱚᱱ ᱧᱮᱞᱟ ᱱᱚᱣᱟ ᱨᱮ ᱪᱮᱫ ᱢᱮᱱᱟᱜᱼᱟ᱾ ᱠᱟᱹᱴᱤᱡ ᱠᱟᱹᱴᱤᱡ ᱡᱤᱱᱤᱥ᱾ ᱟᱪᱪᱷᱟ, ᱱᱚᱣᱟ ᱦᱚᱸ ᱦᱩᱰᱤᱧ ᱦᱩᱰᱤᱧᱟᱜ ᱜᱮ᱾ ᱱᱚᱣᱟ ᱨᱮᱫᱚ ᱤᱭᱟᱹ ᱦᱮᱱᱟᱜᱼᱟ ᱪᱮᱫ ᱪᱚᱝ? ᱱᱚᱣᱟ ᱠᱚᱫᱚ ᱪᱮᱫ? ᱵᱟᱹᱞᱯᱷᱩᱞ ᱠᱟᱱᱟ ᱱᱚᱣᱟ ᱠᱚᱫᱚ᱾ ᱦᱳᱭ, ᱵᱟᱹᱞᱯᱷᱩᱞ, ᱦᱮᱸ ᱥᱮ? ᱵᱟᱹᱞᱯᱷᱩᱞ, ᱦᱮᱸ᱾ ᱱᱚᱣᱟ ᱫᱚ ᱵᱟᱹᱞᱯᱷᱩᱞ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱢᱚᱬᱮ ᱜᱚᱴᱟᱝ ᱜᱟᱱ ᱢᱮᱱᱟᱜᱼᱟ᱾ ᱢᱚᱬᱮ ᱜᱚᱴᱟᱝ ᱜᱟᱱ ᱦᱮᱱᱟᱜᱼᱟ᱾ ᱟᱪᱪᱷᱟ, ᱱᱚᱜᱼᱚᱭ ᱟᱨᱦᱚᱸ ᱢᱤᱫᱴᱮᱱ ᱵᱟᱝ᱾ ᱱᱚᱣᱟ ᱨᱮ ᱪᱮᱫ ᱢᱮᱱᱟᱜᱼᱟ? ᱢᱟᱥᱮ ᱞᱟᱹᱭ ᱢᱟᱞᱟ ᱢᱮ᱾ ᱯᱟᱜᱽᱨᱟ ᱜᱮ ᱦᱩᱭᱩᱜᱼᱟ᱾ ᱢᱟᱞᱟ ᱯᱟᱜᱽᱨᱟ᱾ ᱧᱮᱞᱟᱵᱚᱱ ᱪᱮᱫ ᱢᱮᱱᱟᱜᱼᱟ᱾ ᱯᱟᱜᱽᱨᱟ ᱢᱟᱞᱟ, ᱤᱧ ᱢᱟᱧ ᱵᱷᱟᱹᱵᱤᱭᱮᱫᱼᱟ ᱤᱭᱟᱹ, ᱢᱩᱫᱟᱹᱢ᱾ ᱢᱩᱫᱟᱹᱢ, ᱱᱚᱣᱟ ᱦᱚᱸ ᱚᱱᱠᱟ ᱜᱮ ᱯᱮᱠᱤᱝ ᱟᱠᱟᱱᱟ᱾ ᱦᱳᱭ, ᱱᱚᱣᱟ ᱨᱮᱦᱚᱸ ᱢᱟᱞᱟ ᱯᱟᱜᱽᱨᱟ, ᱱᱚᱜᱼᱚᱭ ᱢᱟᱞᱟ᱾ ᱦᱮᱸ᱾ ᱱᱚᱜᱼᱚᱭ ᱯᱟᱜᱽᱨᱟ, ᱱᱚᱜᱼᱚᱭ ᱢᱟᱞᱟ᱾ ᱟᱨ ᱱᱚᱜᱼᱚᱭ ᱱᱚᱣᱟ ᱫᱚ ᱵᱟᱹᱞᱯᱷᱩᱞ ᱥᱮ? ᱯᱟᱜᱽᱨᱟ ᱠᱟᱱᱟ᱾ ᱯᱟᱜᱽᱨᱟ, ᱵᱟᱹᱞᱯᱷᱩᱞ ᱤᱧ ᱞᱟᱹᱭ᱾ ᱟᱪᱪᱷᱟ, ᱱᱚᱣᱟ ᱦᱩᱭᱱᱟ᱾ ᱟᱨ ᱱᱚᱜᱼᱚᱭ ᱱᱚᱣᱟ ᱢᱤᱫᱴᱮᱱ᱾ ᱱᱚᱜᱼᱚᱭ ᱱᱚᱣᱟ ᱦᱚᱸ ᱢᱤᱫᱴᱮᱱ ᱫᱚᱨᱠᱟᱨᱚᱜᱼᱟ᱾ ᱪᱮᱫ ᱡᱷᱟᱹᱞ ᱡᱷᱟᱹᱞ? ᱰᱟᱝ ᱥᱮ? ᱡᱷᱟᱹᱞ ᱠᱟᱱᱟ, ᱱᱚᱣᱟ ᱫᱚ ᱰᱟᱝ ᱞᱮᱠᱟᱱᱟᱜ ᱠᱟᱱᱟ, ᱢᱚᱱᱮ ᱦᱩᱭᱩᱜ ᱠᱟᱱᱟ ᱰᱟᱝ ᱞᱮᱠᱟᱱᱟᱜ᱾ ᱪᱮᱫ ᱪᱚᱝ ᱡᱟᱹᱨᱩᱲ ᱦᱮᱱᱟᱜᱼᱟ? ᱢᱟᱥᱮ, ᱢᱟᱥᱮ᱾ ᱪᱮᱫ ᱛᱟᱨ ᱡᱟᱹᱨᱩᱲ ᱦᱮᱱᱟᱜᱼᱟ ᱢᱮᱱᱛᱮ ᱵᱷᱟᱹᱵᱤ ᱦᱩᱭᱩᱜ ᱠᱟᱱᱟ᱾ ᱡᱩᱫᱤ ᱦᱟᱸᱜ, ᱮ ᱵᱟᱯ ᱨᱮ, ᱮ ᱵᱟᱯ ᱨᱮ᱾ ᱛᱤᱨᱭᱳ, ᱛᱤᱨᱭᱳ ᱠᱟᱱᱟ, ᱛᱤᱨᱭᱳ᱾ ᱵᱟᱵᱟ ᱨᱮ ᱛᱟᱢ ᱚᱨᱚᱝ᱾ ᱟᱹᱰᱤ ᱠᱚᱲᱟ ᱥᱟᱰᱮ ᱠᱟᱱᱟ᱾ ᱵᱟᱯ, ᱵᱟᱨᱭᱟ, ᱵᱟᱨᱭᱟ ᱛᱤᱨᱭᱳ, ᱵᱟᱨ ᱨᱚᱠᱚᱢᱟᱜ᱾ ᱵᱟᱨ ᱨᱚᱠᱚᱢᱟᱜ ᱵᱟᱝ? ᱵᱟᱨ ᱨᱚᱠᱚᱢᱟᱜ ᱱᱚᱣᱟ ᱫᱚ, ᱵᱟᱨ ᱨᱚᱠᱚᱢ ᱰᱤᱡᱟᱭᱤᱱ᱾ ᱟᱪᱪᱷᱟ, ᱵᱟᱨ ᱨᱚᱠᱚᱢ ᱰᱤᱡᱟᱭᱤᱱ, ᱱᱚᱣᱟ ᱠᱟᱹᱴᱤᱡ ᱵᱚᱱ ᱚᱨᱚᱝ ᱧᱚᱜᱟ, ᱦᱮᱸ᱾ ᱟᱢᱮᱢ ᱚᱨᱚᱝᱟ ᱡᱩᱫᱤ, ᱠᱟᱹᱦᱩ ᱠᱤᱥᱱᱤ ᱠᱚᱠᱚ ᱫᱟᱹᱲ ᱪᱟᱵᱟᱭᱟ᱾ ᱮ ᱵᱟᱯ ᱨᱮ᱾ ᱛᱤᱨᱭᱳ ᱠᱟᱱᱟ, ᱱᱚᱣᱟ ᱥᱩᱴᱤᱝ ᱨᱮ ᱞᱟᱜᱟᱜᱼᱟ᱾ ᱛᱤᱨᱭᱳ ᱠᱟᱹᱢᱤ ᱢᱮᱱᱟᱜᱼᱟ᱾ ᱟᱪᱪᱷᱟ, ᱛᱤᱨᱭᱳ ᱪᱟᱵᱟᱭᱮᱱᱟ᱾ ᱛᱟᱨᱯᱚᱨᱮ ᱱᱚᱜᱼᱚᱭ ᱱᱚᱣᱟ ᱵᱚᱱ ᱧᱮᱞᱟ, ᱱᱚᱣᱟ ᱫᱚ ᱫᱚᱛᱚ ᱠᱟᱱᱟ᱾ ᱫᱚᱛᱚ ᱠᱟᱱᱟ᱾ ᱦᱤᱨᱳ ᱵᱟᱠᱷᱨᱟ ᱫᱚᱛᱚ, ᱱᱚᱣᱟ ᱫᱚ ᱦᱤᱨᱳ ᱵᱟᱠᱷᱨᱟ ᱫᱚᱛᱚ᱾ ᱦᱤᱨᱳ ᱵᱟᱠᱷᱨᱟ ᱫᱚᱛᱚ᱾ ᱟᱪᱪᱷᱟ᱾ ᱤᱱᱟᱹ ᱛᱟᱭᱚᱢ ᱱᱚᱣᱟ ᱪᱮᱫ ᱠᱟᱱᱟ? ᱚᱱᱟ ᱦᱚᱸ ᱰᱨᱮᱥ ᱜᱮ᱾ ᱱᱚᱣᱟ ᱦᱚᱸ ᱫᱚᱛᱚ ᱠᱟᱱᱟ, ᱵᱟᱵᱚᱱ ᱚᱰᱚᱠᱟ ᱩᱱᱟᱹᱜ ᱰᱷᱮᱨ᱾ ᱟᱪᱪᱷᱟ, ᱱᱚᱜᱼᱚᱭ ᱱᱚᱣᱟ ᱰᱨᱮᱥ ᱜᱮ᱾ ᱱᱚᱣᱟ ᱫᱚ ᱥᱩᱴ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱩᱴ ᱠᱟᱱᱟ᱾ ᱱᱚᱣᱟ ᱦᱚᱸ ᱫᱚᱛᱚ᱾ ᱱᱚᱣᱟ ᱦᱚᱸ ᱫᱚᱛᱚ᱾ ᱚᱱᱟ ᱠᱚᱦᱚᱸ ᱫᱚᱛᱚ ᱜᱮ᱾ ᱵᱟᱝᱟ, ᱱᱚᱣᱟ ᱠᱚᱫᱚ ᱜᱮᱧᱡᱤ ᱠᱟᱱᱟ᱾ ᱵᱮᱱᱤᱭᱟᱱ ᱴᱟᱭᱤᱯ᱾ ᱱᱚᱣᱟ ᱠᱚᱫᱚ ᱜᱮᱧᱡᱤ ᱠᱟᱱᱟ᱾ ᱛᱟᱯᱚᱨᱮ ᱱᱚᱜᱼᱚᱭ ᱴᱨᱟᱰᱤᱥᱚᱱᱟᱞ ᱠᱚᱥᱴᱤᱭᱩᱢ, ᱱᱚᱣᱟ ᱫᱚ ᱠᱟᱪᱟ ᱫᱷᱩᱛᱤ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱫᱚ ᱠᱟᱪᱟ ᱫᱷᱩᱛᱤ, ᱵᱟᱵᱚᱱ ᱚᱰᱚᱠᱟ ᱯᱩᱨᱟᱹ ᱫᱚ᱾ ᱟᱨ ᱱᱚᱣᱟ ᱨᱮ ᱚᱱᱟ ᱫᱚ ᱯᱷᱩᱴᱟᱹ ᱥᱟᱹᱲᱤ, ᱚᱱᱟ ᱫᱚ ᱠᱟᱪᱟ ᱠᱟᱱᱟ᱾ ᱚ, ᱚᱱᱟ ᱫᱚ ᱥᱟᱹᱲᱤ ᱠᱟᱱᱟ᱾ ᱦᱳᱭ᱾ ᱟᱪᱪᱷᱟ, ᱟᱪᱪᱷᱟ, ᱱᱚᱜᱼᱚᱭ, ᱱᱚᱜᱼᱚᱭ, ᱱᱚᱜᱼᱚᱭ᱾ ᱠᱟᱪᱟ ᱫᱷᱩᱛᱤ, ᱯᱷᱩᱴᱟᱹ ᱠᱟᱪᱟ ᱱᱚᱜᱼᱚᱭ, ᱟᱨ ᱦᱟᱱᱟ ᱫᱚ ᱡᱷᱟᱹᱞ ᱥᱟᱹᱲᱤ ᱠᱟᱱᱟ᱾ ᱦᱳᱭ᱾ ᱟᱪᱪᱷᱟ, ᱤᱱᱟᱹ ᱛᱟᱭᱚᱢ ᱟᱨᱦᱚᱸ ᱦᱮᱱᱟᱜᱼᱟ, ᱯᱟᱹᱧᱪᱤ ᱥᱟᱹᱲᱤ ᱥᱮᱴᱚᱯ ᱦᱮᱱᱟᱜᱼᱟ, ᱟᱨᱦᱚᱸ ᱵᱟᱨᱭᱟ ᱦᱟᱱᱟ ᱦᱮᱱᱟᱜᱼᱟ᱾ ᱚᱦᱚ᱾ ᱯᱟᱹᱧᱪᱤ ᱥᱟᱹᱲᱤ ᱥᱮᱴᱚᱯ, ᱱᱚᱣᱟ ᱫᱚ ᱦᱤᱨᱳᱭᱤᱱ ᱵᱟᱠᱷᱨᱟ, ᱛᱟᱨᱯᱚᱨᱮ ᱜᱨᱩᱯ ᱵᱟᱠᱷᱨᱟ ᱱᱚᱣᱟ ᱦᱮᱱᱟᱜ ᱠᱟᱜᱼᱟ, ᱪᱷᱚᱴᱤ ᱦᱮᱱᱟᱜᱼᱟ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱪᱷᱚᱴᱤ ᱦᱮᱱᱟᱜᱼᱟ ᱱᱚᱣᱟ ᱜᱨᱩᱯ ᱵᱟᱠᱷᱨᱟ᱾ ᱟᱨᱦᱚᱸ ᱦᱮᱱᱟᱜᱼᱟ ᱱᱚᱜᱼᱚᱭ, ᱱᱚᱣᱟ ᱦᱮᱱᱟᱜᱼᱟ, ᱥᱤᱱ ᱦᱮᱱᱟᱜᱼᱟ᱾ ᱦᱳᱭ᱾ ᱱᱚᱣᱟ ᱫᱚ ᱪᱮᱫ ᱮᱢ ᱧᱟᱢ ᱠᱮᱜᱼᱟ? ᱦᱮᱸ? ᱰᱷᱚᱢᱯᱟ ᱮᱢ ᱧᱟᱢ ᱠᱮᱜᱼᱟ? ᱵᱟᱝ, ᱚᱱᱠᱟ ᱠᱚ ᱨᱩᱭ ᱜᱮᱭᱟ ᱥᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱵᱟᱨᱭᱟ, ᱱᱚᱣᱟ ᱨᱮᱱᱟᱜ ᱥᱤᱱ ᱢᱮᱱᱟᱜ ᱠᱟᱜ, ᱡᱩᱫᱤ ᱧᱩᱨ ᱜᱚᱫ ᱠᱟᱜᱼᱟ, ᱯᱩᱨᱟᱹ ᱥᱤᱱ ᱵᱮᱠᱟᱨᱚᱜᱼᱟ᱾ ᱵᱮᱠᱟᱨ ᱩᱛᱟᱹᱨᱚᱜᱼᱟ ᱱᱚᱣᱟ, ᱚᱱᱟ ᱠᱷᱟᱹᱛᱤᱨ ᱵᱟᱵᱚᱱ ᱠᱷᱟᱹᱲᱟ ᱱᱚᱣᱟ ᱥᱟᱞᱟᱜ ᱫᱚ ᱡᱟᱹᱥᱛᱤ ᱫᱚ᱾ ᱱᱚᱣᱟ ᱫᱚ ᱱᱤᱝᱠᱟᱹ ᱜᱮ ᱛᱟᱦᱮᱱᱟ᱾ ᱱᱚᱜᱼᱚᱭ ᱯᱮ ᱧᱮᱞ ᱠᱮᱫ ᱛᱟᱵᱚᱱᱟ᱾ ᱛᱚ ᱢᱚᱴᱟᱢᱩᱴᱤ ᱱᱚᱜᱼᱚᱭ ᱡᱟᱦᱟᱸ ᱠᱚ ᱯᱮ ᱧᱮᱞ ᱠᱮᱫ, ᱱᱚᱣᱟ ᱫᱚ ᱥᱚᱯᱤᱝ ᱦᱩᱭᱱᱟ ᱟᱞᱵᱟᱢ ᱥᱩᱴᱤᱝ ᱵᱟᱠᱷᱨᱟ᱾ ᱦᱳᱭ᱾ ᱜᱟᱯᱟ ᱦᱟᱸᱜ 10 ᱛᱟᱹᱨᱤᱠᱷ, ᱜᱟᱯᱟ 10/11, ᱟᱨ 10/11 ᱵᱟᱠᱷᱨᱟ ᱱᱚᱣᱟ ᱫᱚ ᱥᱚᱯᱤᱝ ᱦᱩᱭᱱᱟ᱾ ᱟᱨ ᱢᱤᱫ ᱟᱞᱵᱟᱢ ᱦᱤᱡᱩᱜ ᱞᱟᱹᱜᱤᱫᱼᱟ ᱯᱟᱱᱚᱢᱚᱬᱤ ᱯᱨᱚᱰᱟᱠᱥᱚᱱ ᱨᱮ᱾ ᱚᱱᱟ ᱪᱮᱱᱮᱞ ᱫᱚ ᱱᱤᱛᱚᱜ ᱫᱷᱟᱹᱵᱤᱡ ᱦᱟᱸᱜ ᱟᱹᱣᱨᱤ ᱠᱷᱩᱞᱟᱹᱣ ᱦᱩᱭᱩᱜᱼᱟ᱾ ᱦᱳᱭ᱾ ᱟᱹᱣᱨᱤ ᱠᱷᱩᱞᱟᱹᱣ ᱦᱩᱭᱩᱜᱼᱟ, ᱚᱱᱟ ᱯᱟᱱᱚᱢᱚᱬᱤ ᱯᱨᱚᱰᱟᱠᱥᱚᱱ ᱨᱮ ᱦᱤᱡᱩᱜ ᱞᱟᱹᱜᱤᱫᱼᱟ, ᱱᱟᱣᱟ ᱪᱮᱱᱮᱞ ᱠᱟᱱᱟ᱾ ᱦᱳᱭ, ᱚᱱᱟ ᱵᱟᱠᱷᱨᱟ ᱜᱮ ᱯᱷᱟᱥᱴ, ᱚᱱᱟ ᱵᱟᱠᱷᱨᱟ ᱜᱮ ᱱᱚᱣᱟ ᱠᱚ ᱥᱚᱯᱤᱝ ᱦᱩᱭᱱᱟ᱾ ᱛᱚ ᱱᱚᱣᱟ ᱨᱮ ᱦᱤᱨᱳ ᱞᱮᱠᱟᱛᱮ ᱦᱟᱸᱜ ᱦᱮᱱᱟᱜ ᱠᱤᱱᱟ ᱯᱨᱤᱭᱚ ᱛᱤᱠᱤᱱ᱾ ᱦᱳᱭ᱾ ᱟᱵᱚ ᱩᱲᱤᱥᱥᱟ ᱵᱟᱦᱨᱮ ᱨᱮᱱ ᱠᱟᱱᱟ ᱠᱤᱱ᱾ ᱟᱨ ᱦᱤᱨᱳᱭᱤᱱ ᱫᱚᱠᱤᱱ ᱦᱩᱭᱩᱜ ᱠᱟᱱᱟ ᱩᱨᱢᱤᱞᱟ᱾ ᱦᱤᱨᱳᱭᱤᱱ ᱞᱮᱠᱟᱛᱮ ᱩᱨᱢᱤᱞᱟ ᱛᱤᱠᱤᱱ ᱢᱮᱱᱟᱜ ᱠᱤᱱᱟ᱾ ᱢᱤᱫ ᱨᱳᱢᱟᱱᱴᱤᱠ, ᱴᱨᱟᱰᱤᱥᱚᱱᱟᱞ ᱨᱳᱢᱟᱱᱴᱤᱠ ᱥᱮᱨᱮᱧ ᱠᱟᱱᱟ, ᱴᱨᱟᱰᱤᱥᱚᱱᱟᱞ ᱵᱮᱥ, ᱚᱱᱟ ᱠᱷᱟᱹᱛᱤᱨ ᱱᱚᱣᱟ ᱠᱚ ᱠᱚᱥᱴᱤᱭᱩᱢ ᱦᱟᱸᱜ ᱞᱟᱜᱟᱜᱼᱟ᱾ ᱟᱨ ᱚᱱᱟ ᱥᱮᱨᱮᱧ ᱨᱮ ᱦᱟᱸᱜ ᱰᱟᱭᱨᱮᱠᱴᱚᱨ ᱞᱮᱠᱟᱛᱮ ᱟᱹᱞᱤᱧ ᱦᱟᱸᱜ ᱞᱤᱧ ᱠᱟᱹᱢᱤᱭᱮᱫᱼᱟ᱾ ᱟᱨ ᱧᱮᱞᱟᱵᱚᱱ, ᱥᱮᱴᱮᱨ ᱞᱮᱱ ᱜᱮᱵᱚᱱ ᱦᱟᱸᱜ, ᱛᱮᱦᱮᱧ ᱞᱮ ᱥᱮᱱ ᱞᱮᱱ ᱜᱮ, ᱟᱨ ᱧᱮᱯᱮᱞᱚᱜ ᱠᱟᱱᱟᱞᱮ ᱥᱮ ᱵᱟᱝᱟ, ᱯᱨᱤᱭᱚ ᱛᱟᱠᱚ ᱦᱟᱸᱜ ᱥᱮᱴᱮᱨ ᱱᱟᱠᱚ ᱥᱮ ᱵᱟᱝᱟ, ᱟᱠᱚ ᱦᱟᱱᱛᱮ ᱠᱷᱚᱡ ᱵᱟᱦᱨᱮ, ᱦᱟᱱᱟ ᱠᱳᱞᱠᱟᱛᱟ ᱥᱮᱫ ᱠᱷᱚᱡ ᱦᱤᱡᱩᱜ ᱠᱟᱛᱷᱟ᱾ ᱚᱱᱛᱮ ᱨᱮ ᱥᱩᱴᱤᱝ ᱛᱟᱦᱮᱸ ᱠᱟᱱᱟ, ᱚᱱᱛᱮ ᱠᱚ ᱪᱟᱵᱟ ᱠᱟᱛᱮᱫ ᱠᱚ ᱦᱤᱡᱩᱜ ᱠᱟᱛᱷᱟ᱾ ᱥᱮᱴᱮᱨ ᱱᱟᱠᱚ ᱥᱮ ᱵᱟᱝᱟ, ᱵᱟᱹᱨᱤᱯᱟᱫᱟ ᱵᱟᱡᱟᱨ ᱥᱮᱴᱮᱨ ᱛᱟᱭᱚᱢ ᱦᱟᱸᱜ ᱵᱟᱲᱟᱭ᱾ ᱴᱷᱤᱠ ᱜᱮᱭᱟ, ᱛᱚᱵᱮ ᱱᱚᱜᱼᱚ ᱱᱚᱣᱟ ᱠᱚᱥᱴᱤᱭᱩᱢ, ᱟᱨᱦᱚᱸ ᱠᱚᱥᱴᱤᱭᱩᱢ ᱦᱮᱱᱟᱜᱼᱟ, ᱚᱱᱟ ᱫᱚ ᱩᱱᱠᱩ ᱜᱨᱩᱯ ᱴᱷᱮᱱ ᱦᱮᱱᱟᱜ ᱠᱟᱜᱼᱟ᱾ ᱦᱳᱭ᱾ ᱜᱨᱩᱯ ᱠᱩᱲᱤ ᱠᱚᱲᱟ ᱵᱟᱠᱷᱨᱟ ᱟᱨᱦᱚᱸ ᱢᱮᱱᱟᱜ ᱠᱟᱜᱼᱟ᱾ ᱟᱨ ᱱᱚᱣᱟ ᱫᱚ ᱢᱤᱫ ᱥᱮᱴ ᱜᱮ ᱦᱟᱸᱜ ᱤᱧ ᱤᱫᱤ ᱛᱚᱨᱟᱭᱮᱫᱼᱟ ᱤᱧ ᱫᱚ᱾ ᱴᱷᱤᱠ ᱜᱮᱭᱟ, ᱛᱚᱵᱮ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾